ᱤᱱᱰᱟᱥᱴᱨᱤ ᱱᱚᱣᱟ ᱤᱭᱟᱹᱛᱮ ᱰᱮᱵᱷᱞᱚᱯ ᱠᱟᱱᱟ, ᱪᱮᱫᱟᱜ ᱥᱮ ᱚᱸᱰᱮ ᱥᱟᱱᱟᱢ ᱦᱚᱲ ᱟᱹᱛᱩ ᱟᱹᱛᱩ ᱨᱮ ᱚᱲᱟᱜ ᱚᱲᱟᱜ ᱨᱮᱱ ᱦᱚᱲ ᱠᱚ ᱪᱟᱞᱟᱜ ᱛᱟᱦᱮᱸᱫ ᱟᱨ ᱠᱚ ᱧᱮᱞ ᱛᱟᱦᱮᱸᱫ᱾ ᱛᱚ ᱟᱵᱚ ᱪᱮᱫᱟᱜ ᱵᱟᱵᱚᱱ ᱧᱮᱞᱟ? ᱩᱱᱠᱩ ᱩᱱᱟᱹᱜ ᱠᱚ ᱠᱩᱨᱩᱢᱩᱴᱩ ᱠᱮᱫ ᱛᱟᱵᱚᱱᱟ, ᱟᱨ ᱟᱵᱚ ᱡᱩᱫᱤ ᱚᱸᱰᱮ ᱪᱟᱞᱟᱣ ᱠᱟᱛᱮ ᱵᱟᱵᱚᱱ ᱧᱮᱞᱟ, ᱛᱚ ᱚᱱᱟ ᱫᱚ ᱟᱵᱚᱨᱮᱱ ᱥᱚᱢᱟᱡᱽ ᱨᱮᱱ ᱦᱚᱲ ᱜᱮ ᱵᱟᱵᱚᱱ ᱞᱮᱠᱷᱟᱜ ᱠᱟᱱᱟ᱾ ᱚᱱᱟᱛᱮ ᱫᱮᱞᱟᱝ ᱵᱚᱱ ᱪᱟᱞᱟᱜᱼᱟ, ᱫᱮᱞᱟᱝ᱾ ᱟᱨ ᱥᱟᱱᱟᱢ ᱦᱚᱲ ᱮᱠᱫᱚᱢ ᱱᱚᱣᱟ ᱯᱷᱤᱞᱢ ᱢᱟᱱᱮ ᱦᱤᱴ ᱪᱮᱫ ᱥᱩᱯᱟᱨ ᱦᱤᱴ ᱵᱚᱱ ᱵᱮᱱᱟᱣ ᱢᱟ᱾ ᱟᱨ ᱱᱤᱛ ᱫᱷᱟᱹᱵᱤᱡ ᱥᱟᱱᱛᱟᱞᱤ ᱨᱮᱱᱟᱜ ᱥᱟᱱᱟᱢ ᱠᱷᱚᱱ ᱡᱟᱹᱥᱛᱤ ᱠᱟᱢᱟᱣ ᱟᱠᱟᱫ ᱯᱷᱤᱞᱢ ᱵᱚᱱ ᱵᱮᱱᱟᱣ ᱢᱟ᱾ ᱡᱤᱵᱚᱱ ᱨᱮ ᱡᱩᱫᱤ ᱚᱱᱟ ᱡᱤᱱᱤᱥ ᱵᱟᱝ ᱦᱩᱭ ᱟᱠᱟᱱᱟ, ᱚᱱᱟ ᱡᱩᱫᱤᱢ ᱩᱫᱩᱜᱟ, ᱛᱚ ᱚᱱᱟ ᱫᱚ ᱴᱷᱤᱠ ᱵᱟᱝ ᱦᱩᱭᱩᱜᱼᱟ, ᱪᱮᱫᱟᱜ ᱥᱮ ᱦᱚᱲ ᱴᱷᱮᱱ ᱜᱟᱞᱟᱛ ᱢᱮᱥᱮᱡᱽ ᱪᱟᱞᱟᱜᱼᱟ᱾ ᱟᱨ ᱩᱱᱠᱩ ᱠᱚ ᱠᱳᱥᱤᱥ ᱟᱠᱟᱫ ᱛᱟᱵᱚᱱᱟ ᱱᱚᱣᱟ ᱡᱮ ᱡᱮᱢᱚᱱ ᱜᱚᱱᱮᱥ ᱦᱟᱸᱥᱫᱟᱣᱟᱜ ᱡᱟᱦᱟᱸ ᱥᱟᱹᱨᱤ ᱡᱤᱭᱚᱱ ᱠᱟᱱᱟ, ᱡᱟᱦᱟᱸ ᱩᱱᱤ ᱥᱟᱹᱨᱤ ᱜᱮ ᱠᱷᱟᱸᱰᱟᱣ ᱞᱮᱫᱟ, ᱡᱟᱦᱟᱸ ᱞᱮᱠᱟ, ᱡᱟᱦᱟᱸ ᱩᱱᱤᱭᱟᱜ ᱱᱮᱪᱟᱨ ᱛᱟᱦᱮᱸ ᱠᱟᱱ ᱛᱟᱭᱟ, ᱡᱟᱦᱟᱸ ᱩᱱᱤᱭᱟᱜ ᱥᱚᱵᱷᱟᱣ ᱛᱟᱦᱮᱸ ᱠᱟᱱ ᱛᱟᱭᱟ, ᱡᱟᱦᱟᱸ ᱩᱱᱤᱭᱟᱜ ᱜᱩᱱ ᱛᱟᱦᱮᱸ ᱠᱟᱱ ᱛᱟᱭᱟ, ᱚᱱᱟ ᱜᱩᱱ ᱜᱮ ᱡᱮᱢᱚᱱ ᱫᱤᱥᱚᱢ ᱦᱚᱲ ᱠᱚ ᱵᱟᱰᱟᱭ ᱧᱟᱢ, ᱟᱹᱣᱲᱤ ᱥᱟᱹᱣᱲᱤ ᱫᱚ ᱵᱟᱝ᱾ ᱟᱨ ᱵᱟᱠᱷᱟᱡ ᱪᱮᱫ ᱱᱚᱣᱟ ᱯᱷᱤᱞᱢ ᱨᱮ ᱪᱮᱫ ᱵᱟᱠᱚ ᱩᱫᱩᱜ ᱫᱟᱲᱮ ᱠᱮᱭᱟ? ᱚᱱᱠᱟ ᱠᱚᱢ ᱯᱚᱭᱥᱟ ᱛᱮ ᱡᱟᱦᱟᱸ ᱯᱷᱤᱞᱢ ᱠᱚ ᱵᱮᱱᱟᱣ ᱠᱟᱫᱟ, ᱚᱱᱟ ᱨᱮᱦᱚᱸ ᱱᱚᱝᱠᱟ ᱠᱚ ᱩᱫᱩᱜ ᱠᱟᱫ ᱛᱮ, ᱚᱱᱟ ᱠᱚ ᱩᱫᱩᱜ ᱠᱟᱫᱟ ᱡᱮ ᱮᱠᱫᱚᱢ ᱯᱩᱨᱟᱹ ᱰᱷᱟᱥᱟᱢ ᱰᱷᱤᱥᱤᱢ, ᱯᱩᱨᱟᱹ ᱢᱟᱨᱯᱤᱴ ᱚᱱᱟᱨᱮ ᱦᱩᱭ ᱠᱟᱱᱟ᱾ ᱟᱨ ᱱᱚᱝᱠᱟ ᱠᱚ ᱩᱫᱩᱜ ᱠᱟᱫᱟ ᱡᱮ ᱟᱹᱰᱤ ᱡᱟᱹᱥᱛᱤ ᱫᱩᱞᱟᱹᱲ ᱦᱩᱭ ᱠᱟᱱᱟ᱾ ᱟᱨ ᱟᱨᱦᱚᱸ ᱚᱱᱠᱟ ᱜᱮ ᱟᱹᱰᱤ ᱜᱟᱱ ᱦᱟᱱᱟ ᱱᱟᱣᱟ ᱥᱤᱱ ᱠᱚ ᱦᱟᱛᱟᱣ ᱠᱟᱜᱼᱟ᱾ ᱛᱚ ᱩᱱᱠᱩ ᱱᱚᱣᱟ ᱠᱚ ᱠᱳᱥᱤᱥ ᱠᱟᱜ ᱛᱟᱵᱚᱱᱟ ᱡᱮ ᱡᱮᱢᱚᱱ ᱡᱟᱦᱟᱸᱴᱟᱜ ᱥᱟᱹᱨᱤᱭᱟᱜ ᱠᱟᱱᱟ, ᱩᱱᱤᱭᱟᱜ ᱡᱤᱱᱫᱮᱜᱤ ᱨᱮᱱᱟᱜ ᱡᱟᱦᱟᱸ ᱥᱟᱹᱨᱤᱭᱟᱜ ᱠᱟᱱᱟ, ᱚᱱᱟ ᱜᱮᱵᱚᱱ ᱩᱫᱩᱜᱟ᱾ ᱚᱱᱟ ᱤᱭᱟᱹᱛᱮ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱵᱷᱤᱰᱤᱭᱳ ᱡᱟᱦᱟᱸ ᱵᱚᱱ ᱵᱮᱱᱟᱣ ᱞᱮᱫᱟ, ᱡᱟᱦᱟᱸ ᱜᱟᱞᱣᱟᱱ ᱵᱤᱨ ᱵᱟᱵᱚᱫ ᱛᱮ, ᱡᱮ ᱡᱟᱢᱛᱟᱲᱟ ᱨᱮ ᱞᱟᱜᱟᱜ ᱠᱟᱱᱟ, ᱛᱚ ᱚᱱᱟ ᱵᱷᱤᱰᱤᱭᱳ ᱨᱮᱜᱮ ᱟᱹᱰᱤ ᱜᱟᱱ ᱦᱚᱲ ᱠᱚ ᱠᱚᱢᱮᱱᱴ ᱠᱟᱜᱼᱟ, ᱟᱹᱰᱤ ᱜᱟᱱ ᱫᱚ ᱠᱟᱹᱡ ᱦᱚᱲ ᱠᱚ ᱠᱚᱢᱮᱱᱴ ᱠᱟᱜ ᱛᱟᱵᱚᱱᱟ, ᱟᱨ ᱠᱚ ᱢᱮᱱ ᱠᱟᱜᱼᱟ ᱡᱮ ᱱᱚᱣᱟ ᱯᱷᱤᱞᱢ ᱫᱚ ᱯᱷᱞᱚᱯ ᱮᱱᱟ, ᱜᱟᱞᱣᱟᱱ ᱵᱤᱨ ᱫᱚ ᱯᱷᱞᱚᱯ ᱮᱱᱟ᱾ ᱟᱨ ᱚᱱᱟ ᱥᱟᱶᱛᱮ ᱢᱤᱫᱴᱮᱱ ᱢᱮᱱ ᱠᱮᱜᱼᱟ ᱡᱮ ᱫᱩᱢᱠᱟ ᱨᱤᱧ ᱧᱮᱞ ᱠᱮᱜᱼᱟ, ᱟᱨ ᱡᱮ ᱱᱚᱣᱟ ᱵᱤᱨ ᱡᱟᱦᱟᱸ ᱞᱮᱠᱟᱧ ᱟᱥᱟᱣ ᱠᱟᱱ ᱛᱟᱦᱮᱸᱫ ᱚᱱᱠᱟ ᱫᱚ ᱵᱟᱠᱚ ᱵᱮᱱᱟᱣ ᱠᱟᱜᱼᱟ, ᱡᱮ ᱱᱚᱣᱟ ᱫᱚ ᱢᱟᱱᱮ ᱢᱚᱡᱽ ᱵᱟᱠᱚ ᱵᱮᱱᱟᱣ ᱫᱟᱲᱮ ᱠᱟᱜᱼᱟ, ᱡᱟᱦᱟᱸ ᱦᱤᱥᱟᱹᱵ ᱠᱷᱚᱨᱪᱟ ᱠᱚ ᱞᱟᱹᱭᱮᱜᱼᱟ ᱚᱱᱟ ᱦᱤᱥᱟᱹᱵ ᱛᱮ, ᱡᱮ ᱱᱚᱣᱟ ᱫᱚ ᱵᱟᱝ ᱴᱷᱤᱠᱟ, ᱟᱨ ᱟᱹᱰᱤ ᱜᱟᱱ ᱦᱚᱲ ᱧᱮᱞ ᱞᱟᱹᱜᱤᱫ ᱵᱟᱠᱚ ᱦᱤᱡᱩᱜ ᱠᱟᱱᱟ, ᱢᱟᱱᱮ ᱯᱷᱞᱚᱯ ᱮᱱᱟ ᱱᱚᱣᱟ ᱫᱚ, ᱚᱱᱠᱟ ᱩᱱᱤ ᱠᱟᱛᱷᱟᱭ ᱞᱟᱹᱭᱮᱜᱼᱟ᱾ ᱟᱨ ᱱᱚᱝᱠᱟᱭ ᱞᱟᱹᱭᱮᱜᱼᱟ ᱡᱮ ᱚᱱᱠᱟ ᱫᱚ ᱵᱟᱠᱚ ᱵᱮᱱᱟᱣ ᱫᱟᱲᱮ ᱠᱟᱫᱟ ᱡᱮ ᱡᱟᱦᱟᱸ ᱞᱮᱠᱟ ᱵᱮᱱᱟᱣ ᱞᱟᱹᱠᱛᱤ ᱠᱟᱱᱟ ᱚᱱᱠᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ ᱡᱮ ᱯᱟᱞᱮ ᱩᱱᱤ ᱫᱚᱭ ᱦᱩᱫᱤᱥᱮᱜᱼᱟ ᱡᱮ ᱱᱚᱣᱟ ᱯᱷᱤᱞᱢ ᱨᱮᱫᱚ ᱮᱠᱥᱮᱱ ᱟᱹᱰᱤ ᱡᱟᱹᱥᱛᱤ ᱦᱩᱭᱩᱜ ᱞᱟᱹᱠᱛᱤ ᱠᱟᱱᱟ, ᱱᱚᱣᱟ ᱯᱷᱤᱞᱢ ᱨᱮᱫᱚ ᱫᱩᱞᱟᱹᱲ ᱟᱹᱰᱤ ᱡᱟᱹᱥᱛᱤ ᱦᱩᱭᱩᱜ ᱞᱟᱹᱠᱛᱤ ᱠᱟᱱᱟ, ᱱᱚᱣᱟ ᱯᱷᱤᱞᱢ ᱨᱮᱫᱚ ᱠᱚᱢᱮᱰᱤ ᱟᱹᱰᱤ ᱡᱟᱹᱥᱛᱤ ᱦᱩᱭᱩᱜ ᱞᱟᱹᱠᱛᱤ ᱠᱟᱱᱟ, ᱱᱚᱣᱟ ᱯᱷᱤᱞᱢ ᱨᱮᱫᱚ ᱟᱨᱦᱚᱸ ᱟᱹᱰᱤ ᱜᱟᱱ ᱢᱟᱱᱮ ᱢᱮᱱᱮᱜᱼᱟ ᱡᱮᱢᱚᱱ ᱯᱷੌᱡᱤ, ᱡᱮᱢᱚᱱ ᱚᱸᱰᱮ ᱠᱚ ᱞᱟᱹᱲᱦᱟᱹᱭ ᱞᱮᱱᱟ, ᱚᱱᱟ ᱮᱠᱫᱚᱢ ᱟᱹᱰᱤ ᱡᱟᱹᱥᱛᱤ ᱩᱫᱩᱜ ᱞᱟᱹᱠᱛᱤ ᱠᱟᱱᱟ, ᱡᱮᱢᱚᱱ ᱡᱟᱦᱟᱱᱟᱜ ᱠᱚᱨᱮ ᱠᱚ ᱩᱫᱩᱜ ᱛᱟᱦᱮᱱᱟ, ᱟᱹᱰᱤ ᱡᱟᱹᱥᱛᱤ ᱞᱟᱹᱲᱦᱟᱹᱭ ᱚᱸᱰᱮ ᱩᱫᱩᱜ ᱞᱟᱹᱠᱛᱤ ᱠᱟᱱᱟ᱾ ᱱᱚᱜᱼᱚ ᱱᱤᱭᱟᱹ ᱠᱚ ᱯᱟᱞᱮ ᱩᱱᱤᱭ ᱢᱮᱱᱮᱜᱼᱟ᱾ ᱢᱮᱱᱠᱷᱟᱱ ᱵᱚᱭᱦᱟ ᱠᱚ, ᱢᱤᱫᱴᱮᱱ ᱠᱟᱛᱷᱟ ᱥᱟᱱᱟᱢ ᱠᱚᱵᱚᱱ ᱩᱭᱦᱟᱹᱨ ᱢᱟ ᱥᱮ ᱵᱚᱱ ᱫᱤᱥᱟᱹᱭ ᱢᱟ ᱥᱮ ᱵᱚᱱ ᱦᱩᱫᱤᱥ ᱢᱟ ᱡᱮ ᱱᱚᱣᱟ ᱫᱚ ᱢᱤᱫᱴᱮᱱ ᱵᱟᱭᱳᱯᱤᱠ ᱯᱷᱤᱞᱢ ᱠᱟᱱᱟ, ᱱᱚᱣᱟ ᱫᱚ ᱢᱤᱫᱴᱮᱱ ᱡᱤᱵᱚᱱᱤ ᱨᱮᱱᱟᱜ ᱯᱷᱤᱞᱢ ᱠᱟᱱᱟ, ᱡᱮ ᱩᱱᱤ ᱜᱚᱱᱮᱥ ᱦᱟᱸᱥᱫᱟᱣᱟᱜ ᱡᱤᱵᱚᱱ ᱮᱛᱚᱦᱚᱵ ᱠᱷᱚᱱᱟᱜ, ᱩᱱᱤ ᱡᱚᱱᱚᱢ ᱠᱷᱚᱱᱟᱜ ᱢᱚᱨᱚᱱ ᱫᱷᱟᱹᱵᱤᱡ, ᱢᱟᱱᱮ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱪᱮᱫ ᱞᱮᱠᱟ ᱩᱱᱤ ᱵᱤᱛᱟᱹᱣ ᱞᱮᱜᱼᱟ, ᱡᱮ ᱡᱚᱠᱷᱚᱱ ᱩᱱᱤ ᱡᱚᱱᱚᱢ ᱮᱱᱟᱭ ᱨᱮᱸᱜᱮᱡ ᱜᱷᱟᱨᱚᱸᱡᱽ ᱨᱮ, ᱚᱱᱟ ᱛᱟᱭᱚᱢ ᱩᱱᱤ ᱯᱟᱲᱦᱟᱣ ᱮᱱᱟ, ᱯᱟᱲᱦᱟᱣ ᱠᱟᱛᱮ ᱪᱮᱫ ᱞᱮᱠᱟ ᱩᱱᱤᱭᱟᱜ ᱠᱚᱥᱴᱚ ᱦᱩᱭᱮᱱ ᱛᱟᱭᱟ, ᱟᱨ ᱠᱚᱥᱴᱚ ᱦᱩᱭ ᱠᱟᱛᱮ ᱪᱮᱫ ᱞᱮᱠᱟ ᱩᱱᱤ ᱟᱠᱚᱨᱮᱱ ᱚᱲᱟᱜ ᱦᱚᱲ ᱥᱟᱞᱟᱜ ᱪᱮᱫ ᱞᱮᱠᱟ ᱥᱟᱹᱜᱟᱹᱭ ᱛᱟᱦᱮᱸ ᱠᱟᱱ ᱛᱟᱭᱟ, ᱪᱮᱫ ᱞᱮᱠᱟ ᱫᱩᱞᱟᱹᱲ ᱫᱩᱯᱞᱟᱹᱲ ᱛᱮᱠᱚ ᱫᱚᱦᱚᱭᱮᱫᱮ ᱠᱟᱱ ᱛᱟᱦᱮᱸᱫ, ᱟᱨ ᱪᱮᱫ ᱞᱮᱠᱟ ᱡᱟᱦᱟᱸᱭ ᱟᱸᱥ ᱞᱮᱱᱟ ᱚᱱᱟᱭ ᱯᱩᱨᱟᱹᱣ ᱠᱮᱜᱼᱟ, ᱛᱤᱱᱟᱹᱜ ᱫᱚᱢᱮ ᱚᱥᱚᱯᱷᱚᱞ ᱞᱮᱱᱟ᱾ ᱛᱚ ᱱᱚᱜᱼᱚ ᱱᱤᱭᱟᱹ ᱠᱚ ᱩᱱᱤᱭᱟᱜ ᱢᱟᱱᱮ ᱟᱥᱚᱞ ᱨᱤᱭᱮᱞ ᱥᱴᱳᱨᱤ ᱚᱱᱟ ᱨᱮᱠᱚ ᱩᱫᱩᱜ ᱠᱟᱫᱟ, ᱡᱟᱦᱟᱸ ᱜᱷᱚᱴᱚᱱᱟ ᱦᱩᱭ ᱟᱠᱟᱱᱟ ᱚᱱᱟ ᱠᱚ ᱩᱫᱩᱜ ᱠᱟᱫᱟ᱾ ᱟᱫᱚ ᱤᱧ ᱱᱚᱣᱟ ᱢᱮᱱ ᱥᱟᱱᱟᱭᱮᱫᱤᱧ ᱠᱟᱱᱟ, ᱡᱩᱫᱤ ᱩᱱᱤᱭᱟᱜ ᱡᱤᱵᱚᱱ ᱨᱮ ᱡᱩᱫᱤ ᱚᱱᱟ ᱡᱤᱱᱤᱥ ᱵᱟᱝ ᱦᱩᱭ ᱟᱠᱟᱱᱟ, ᱚᱱᱟ ᱡᱩᱫᱤᱢ ᱩᱫᱩᱜᱟ, ᱛᱚ ᱚᱱᱟ ᱫᱚ ᱴᱷᱤᱠ ᱵᱟᱝ ᱦᱩᱭᱩᱜᱼᱟ, ᱪᱮᱫᱟᱜ ᱥᱮ ᱦᱚᱲ ᱴᱷᱮᱱ ᱜᱟᱞᱟᱛ ᱢᱮᱥᱮᱡᱽ ᱪᱟᱞᱟᱜᱼᱟ᱾ ᱟᱨ ᱩᱱᱠᱩ ᱠᱚ ᱠᱳᱥᱤᱥ ᱟᱠᱟᱫ ᱛᱟᱵᱚᱱᱟ ᱱᱚᱣᱟ, ᱡᱮ ᱡᱮᱢᱚᱱ ᱜᱚᱱᱮᱥ ᱦᱟᱸᱥᱫᱟᱣᱟᱜ ᱡᱟᱦᱟᱸ ᱥᱟᱹᱨᱤ ᱡᱤᱭᱚᱱ ᱠᱟᱱᱟ, ᱡᱟᱦᱟᱸ ᱩᱱᱤ ᱥᱟᱹᱨᱤ ᱜᱮ ᱠᱷᱟᱸᱰᱟᱣ ᱞᱮᱫᱟ, ᱡᱟᱦᱟᱸ ᱞᱮᱠᱟ, ᱡᱟᱦᱟᱸ ᱩᱱᱤᱭᱟᱜ ᱱᱮᱪᱟᱨ ᱛᱟᱦᱮᱸ ᱠᱟᱱ ᱛᱟᱭᱟ, ᱡᱟᱦᱟᱸ ᱩᱱᱤᱭᱟᱜ ᱥᱚᱵᱷᱟᱣ ᱛᱟᱦᱮᱸ ᱠᱟᱱ ᱛᱟᱭᱟ, ᱡᱟᱦᱟᱸ ᱩᱱᱤᱭᱟᱜ ᱜᱩᱱ ᱛᱟᱦᱮᱸ ᱠᱟᱱ ᱛᱟᱭᱟ, ᱚᱱᱟ ᱜᱩᱱ ᱜᱮ ᱡᱮᱢᱚᱱ ᱫᱤᱥᱚᱢ ᱦᱚᱲ ᱠᱚ ᱵᱟᱰᱟᱭ ᱧᱟᱢ, ᱟᱹᱣᱲᱤ ᱥᱟᱹᱣᱲᱤ ᱫᱚ ᱵᱟᱝ᱾ ᱟᱨ ᱵᱟᱠᱷᱟᱡ ᱪᱮᱫ ᱱᱚᱣᱟ ᱯᱷᱤᱞᱢ ᱨᱮ ᱪᱮᱫ ᱵᱟᱠᱚ ᱩᱫᱩᱜ ᱫᱟᱲᱮ ᱠᱮᱭᱟ? ᱚᱱᱠᱟ ᱠᱚᱢ ᱯᱚᱭᱥᱟ ᱛᱮ ᱡᱟᱦᱟᱸ ᱯᱷᱤᱞᱢ ᱠᱚ ᱵᱮᱱᱟᱣ ᱠᱟᱫᱟ, ᱚᱱᱟ ᱨᱮᱦᱚᱸ ᱱᱚᱝᱠᱟ ᱠᱚ ᱩᱫᱩᱜ ᱠᱟᱫ ᱛᱮ, ᱚᱱᱟ ᱠᱚ ᱩᱫᱩᱜ ᱠᱟᱫᱟ ᱡᱮ ᱮᱠᱫᱚᱢ ᱯᱩᱨᱟᱹ ᱰᱷᱟᱥᱟᱢ ᱰᱷᱤᱥᱤᱢ, ᱯᱩᱨᱟᱹ ᱢᱟᱨᱯᱤᱴ ᱚᱱᱟᱨᱮ ᱦᱩᱭ ᱠᱟᱱᱟ᱾ ᱟᱨ ᱱᱚᱝᱠᱟ ᱠᱚ ᱩᱫᱩᱜ ᱠᱟᱫᱟ ᱡᱮ ᱟᱹᱰᱤ ᱡᱟᱹᱥᱛᱤ ᱫᱩᱞᱟᱹᱲ ᱦᱩᱭ ᱠᱟᱱᱟ, ᱟᱨ ᱟᱨᱦᱚᱸ ᱚᱱᱠᱟ ᱜᱮ ᱟᱹᱰᱤ ᱜᱟᱱ ᱦᱟᱱᱟ ᱱᱟᱣᱟ ᱥᱤᱱ ᱠᱚ ᱦᱟᱛᱟᱣ ᱠᱟᱜᱼᱟ᱾ ᱛᱚ ᱩᱱᱠᱩ ᱱᱚᱣᱟ ᱠᱚ ᱠᱳᱥᱤᱥ ᱠᱟᱜ ᱛᱟᱵᱚᱱᱟ ᱡᱮ ᱡᱮᱢᱚᱱ ᱡᱟᱦᱟᱸᱴᱟᱜ ᱥᱟᱹᱨᱤᱭᱟᱜ ᱠᱟᱱᱟ, ᱩᱱᱤᱭᱟᱜ ᱡᱤᱱᱫᱮᱜᱤ ᱨᱮᱱᱟᱜ ᱡᱟᱦᱟᱸ ᱥᱟᱹᱨᱤᱭᱟᱜ ᱠᱟᱱᱟ, ᱚᱱᱟ ᱜᱮᱵᱚᱱ ᱩᱫᱩᱜᱟ᱾ ᱚᱱᱟ ᱤᱭᱟᱹᱛᱮ ᱵᱚᱭᱦᱟ ᱠᱚ ᱟᱹᱰᱤ ᱜᱟᱱ ᱱᱚᱣᱟ ᱦᱚᱸᱠᱚ ᱢᱮᱱᱮᱫ ᱛᱟᱵᱚᱱᱟ ᱡᱮ ᱱᱚᱣᱟ ᱯᱷᱤᱞᱢ ᱡᱮ ᱚᱱᱠᱟ ᱵᱟᱠᱚ ᱵᱮᱱᱟᱣ ᱠᱟᱜᱼᱟ ᱡᱮ ᱱᱚᱣᱟ ᱨᱮ 70 ᱞᱟᱠᱷ ᱠᱷᱚᱨᱪᱟᱣ ᱠᱟᱱᱟ, ᱢᱮᱱᱠᱷᱟᱱ ᱠᱷᱚᱨᱪᱟᱣ ᱠᱟᱱᱟ ᱵᱚᱭᱦᱟ, ᱪᱮᱫᱟᱜ ᱥᱮ ᱩᱱᱤᱭᱟᱜ ᱨᱤᱥᱟᱨᱪ ᱨᱮ ᱟᱹᱰᱤ ᱜᱟᱱ ᱴᱟᱭᱤᱢ ᱞᱟᱜᱟᱣ ᱠᱟᱜ ᱠᱚ᱾ ᱩᱱᱠᱩ ᱥᱟᱱᱟᱢ ᱴᱷᱮᱱ ᱠᱚ ᱧᱟᱯᱟᱢ ᱠᱟᱱᱟ, ᱡᱟᱦᱟᱸ ᱠᱚᱨᱮ, ᱡᱟᱦᱟᱸ ᱟᱨᱢᱤ ᱠᱮᱢᱯ ᱨᱮ ᱩᱱᱤ ᱴᱨᱮᱱᱤᱝ ᱞᱮᱱᱟ, ᱚᱱᱟ ᱥᱟᱶᱛᱮ ᱜᱟᱞᱣᱟᱱ ᱜᱷᱟᱹᱴᱤ ᱨᱮ ᱚᱠᱟ ᱴᱷᱮᱡ ᱩᱱᱤ ᱛᱟᱦᱮᱸ ᱞᱮᱱᱟ, ᱚᱠᱟ ᱴᱷᱮᱡ ᱠᱚ ᱯᱳᱥᱴᱤᱝ ᱞᱮᱫᱮᱭᱟ, ᱟᱨ ᱚᱸᱰᱮ ᱚᱠᱚᱭ ᱠᱚ ᱚᱯᱷᱤᱥᱟᱨ ᱠᱚ ᱛᱟᱦᱮᱸ ᱞᱮᱱᱟ, ᱩᱱᱠᱩ ᱥᱟᱞᱟᱜ ᱥᱟᱱᱟᱢ ᱦᱚᱲ ᱥᱟᱞᱟᱜ ᱠᱚ ᱜᱟᱞᱢᱟᱨᱟᱣ ᱠᱟᱜᱼᱟ᱾ ᱩᱱᱤ ᱨᱮᱱ ᱜᱟᱛᱮ ᱠᱚᱲᱟ ᱚᱠᱚᱭ ᱛᱟᱦᱮᱸ ᱞᱮᱱᱟ, ᱩᱱᱤ ᱥᱟᱞᱟᱜ ᱥᱚᱵ ᱦᱚᱲ ᱥᱟᱞᱟᱜ ᱠᱚ ᱜᱟᱞᱢᱟᱨᱟᱣ ᱠᱟᱜᱼᱟ᱾ ᱚᱠᱟ ᱠᱚᱨᱮ ᱮᱠᱡᱟᱢ ᱚᱞᱮ ᱪᱟᱞᱟᱣ ᱞᱮᱱᱟ, ᱚᱸᱰᱮ ᱥᱟᱱᱟᱢ ᱦᱚᱲ ᱥᱟᱞᱟᱜ ᱠᱚ ᱜᱟᱞᱢᱟᱨᱟᱣ ᱠᱟᱜᱼᱟ᱾ ᱟᱨ ᱟᱛᱳ ᱨᱮᱱ ᱥᱟᱱᱟᱢ ᱦᱚᱲ ᱥᱟᱞᱟᱜ ᱠᱚ ᱜᱟᱞᱢᱟᱨᱟᱣ ᱠᱟᱫᱟ, ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱥᱟᱱᱟᱢ ᱦᱚᱲ ᱥᱟᱞᱟᱜ, ᱢᱟᱱᱮ ᱡᱟᱦᱟᱸ, ᱟᱨ ᱩᱱᱤ ᱨᱮᱱ ᱛᱤᱱᱟᱹᱜ ᱯᱮᱲᱟ ᱦᱚᱲ ᱢᱮᱱᱟᱜ ᱠᱚᱣᱟ, ᱩᱱᱠᱩ ᱥᱟᱱᱟᱢ ᱦᱚᱲ ᱴᱷᱮᱱ ᱠᱷᱚᱱ ᱡᱟᱱᱠᱟᱨᱤ ᱠᱚ ᱦᱟᱛᱟᱣ ᱠᱟᱫᱟ, ᱛᱚᱵᱮ ᱜᱮ ᱱᱚᱣᱟ ᱯᱷᱤᱞᱢ ᱠᱚ ᱵᱮᱱᱟᱣ ᱠᱟᱫᱟ᱾ ᱟᱨ ᱚᱱᱟ ᱥᱟᱶᱛᱮ ᱚᱠᱟ ᱫᱟᱨᱮ ᱨᱮ ᱩᱱᱤ ᱠᱟᱠᱲᱟᱭ ᱥᱟᱵ ᱞᱮᱫᱮᱭᱟ, ᱚᱠᱟ ᱫᱟᱨᱮ ᱨᱮ ᱠᱷᱚᱡ ᱮ ᱧᱩᱨᱩ ᱞᱮᱱᱟ, ᱟᱨ ᱚᱠᱟ ᱴᱷᱮᱡ ᱪᱮᱫ ᱪᱤᱠᱟᱹ ᱞᱮᱱᱟ, ᱚᱸᱰᱮ ᱜᱮᱠᱚ ᱥᱩᱴ ᱠᱟᱫᱟ᱾ ᱟᱨ ᱚᱱᱟ ᱥᱟᱶᱛᱮ ᱢᱤᱫᱴᱮᱱ ᱟᱨᱦᱚᱸ ᱠᱟᱛᱷᱟ ᱡᱮ ᱱᱚᱣᱟ ᱨᱮ ᱟᱹᱰᱤ, ᱢᱟᱱᱮ ᱥᱟᱱᱛᱟᱞ ᱨᱮᱱ ᱥᱟᱱᱟᱢ ᱠᱷᱚᱱ ᱴᱚᱯ ᱡᱟᱦᱟᱸᱭ ᱮᱠᱴᱚᱨ ᱠᱟᱱᱟ ᱠᱚ, ᱩᱱᱠᱩ ᱠᱚ ᱦᱟᱛᱟᱣ ᱠᱟᱜᱼᱟ᱾ ᱜᱚᱝᱜᱟᱨᱟᱱᱤ ᱛᱷᱟᱯᱟᱭ ᱦᱩᱭᱱᱟ, ᱫᱚᱥᱨᱟᱛᱷ ᱦᱟᱸᱥᱫᱟᱭ ᱦᱩᱭᱱᱟ, ᱟᱨᱦᱚᱸ ᱵᱮᱥ ᱵᱮᱥ ᱠᱚ ᱦᱟᱛᱟᱣ ᱠᱟᱜ ᱠᱚᱣᱟ᱾ ᱟᱨ ᱚᱱᱟ ᱥᱟᱶᱛᱮ ᱤᱠᱣᱤᱯᱢᱮᱱᱴ, ᱡᱟᱦᱟᱸ ᱥᱩᱴᱤᱝ ᱤᱠᱣᱤᱯᱢᱮᱱᱴ ᱡᱟᱦᱟᱸ, ᱚᱱᱟ ᱦᱚᱸ ᱟᱹᱰᱤ ᱢᱟᱦᱜᱟᱣᱟᱜ ᱠᱚ ᱤᱭᱩᱡᱽ ᱟᱠᱟᱫᱟ᱾ ᱛᱚ ᱚᱱᱟᱛᱮ ᱟᱵᱚ ᱵᱚᱱ ᱢᱮᱱ ᱫᱟᱲᱮᱭᱟᱜᱼᱟ ᱡᱮ ᱱᱚᱣᱟ ᱯᱷᱤᱞᱢ ᱨᱮ ᱠᱷᱚᱨᱪᱟᱣ ᱠᱟᱱ ᱜᱮᱭᱟ᱾ ᱟᱨ ᱚᱱᱟ ᱥᱟᱶᱛᱮ ᱱᱚᱣᱟ ᱯᱷᱤᱞᱢ ᱠᱚ ᱥᱮᱱᱥᱟᱨ ᱦᱚᱪᱚ ᱟᱠᱟᱫᱟ, ᱥᱮᱱᱥᱟᱨ ᱦᱚᱪᱚ ᱠᱟᱫᱟ ᱠᱚ ᱡᱟᱦᱟᱸ, ᱛᱚ ᱚᱱᱟ ᱨᱮᱦᱚᱸ ᱠᱷᱚᱨᱪᱟᱣ ᱠᱟᱱ ᱜᱮᱭᱟ᱾ ᱚᱱᱟ ᱥᱟᱶᱛᱮ ᱢᱟᱨᱠᱮᱴᱤᱝ ᱞᱟᱹᱜᱤᱫ ᱩᱱᱠᱩ ᱠᱚ ᱪᱮᱫ ᱞᱮᱠᱟ ᱢᱟᱨᱠᱮᱴᱤᱝ ᱦᱩᱭᱩᱜᱼᱟ, ᱚᱱᱟ ᱢᱟ ᱩᱱᱟᱹᱜ ᱢᱟᱨᱠᱮᱴᱤᱝ ᱨᱮᱱᱟᱜ ᱱᱚᱞᱮᱡᱽ ᱩᱱᱟᱹᱜ ᱤᱧ ᱴᱷᱮᱱ ᱵᱟᱹᱱᱩᱜᱼᱟ, ᱢᱮᱱᱠᱷᱟᱱ ᱮᱱᱛᱮ ᱨᱮᱦᱚᱸ ᱚᱱᱟ ᱯᱤᱪᱷᱮ ᱨᱮ ᱩᱱᱠᱩ ᱫᱟᱹᱲ ᱦᱩᱭ ᱠᱟᱱ ᱛᱟᱠᱚᱣᱟ᱾ ᱚᱱᱟ ᱥᱟᱶᱛᱮ ᱩᱱᱠᱩ ᱠᱚ ᱰᱟᱵᱤᱝ ᱠᱮᱫᱟ᱾ ᱰᱟᱵᱤᱝ ᱨᱮ ᱟᱵᱚ ᱵᱚ ᱵᱟᱲᱟᱭ ᱜᱮᱭᱟ ᱟᱹᱰᱤ ᱡᱟᱹᱥᱛᱤ ᱯᱩᱭᱥᱟᱹ ᱠᱷᱚᱨᱚᱪᱚᱜ ᱛᱟᱦᱮᱸᱫ᱾ ᱡᱟᱦᱟᱸ ᱥᱚᱝᱠᱮᱛ ᱢᱟᱦᱟᱛᱨᱮ ᱠᱟᱱᱟᱭ, ᱩᱱᱤ ᱚᱱᱟᱭ ᱨᱚᱲ ᱠᱟᱫᱟ, ᱛᱚ ᱩᱱᱤ ᱦᱚᱸᱛᱚ ᱡᱟᱹᱨᱩᱲᱮ ᱦᱟᱛᱟᱣ ᱠᱟᱜ ᱜᱮᱭᱟ᱾ ᱚᱱᱠᱟᱜᱮ ᱟᱨᱦᱚᱸ ᱰᱟᱵᱤᱝ ᱟᱨᱴᱤᱥᱴ ᱢᱮᱱᱟᱜ ᱠᱚ, ᱩᱱᱠᱩ ᱯᱚᱭᱥᱟ ᱠᱚ ᱦᱟᱛᱟᱣ ᱠᱟᱜ ᱜᱮᱭᱟ᱾ ᱰᱟᱵ ᱨᱮ ᱟᱹᱰᱤ ᱡᱟᱹᱥᱛᱤ ᱯᱩᱭᱥᱟᱹ ᱠᱷᱚᱨᱪᱟᱜ ᱛᱟᱦᱮᱸᱫ᱾ ᱛᱚ ᱱᱚᱣᱟ ᱤᱭᱟᱹᱛᱮ ᱱᱚᱣᱟ ᱯᱷᱤᱞᱢ ᱨᱮᱫᱚ ᱠᱷᱚᱨᱪᱟᱣ ᱟᱠᱟᱱ ᱜᱮᱭᱟ 70 ᱞᱟᱠᱷ ᱯᱚᱭᱥᱟ, ᱯᱟᱞᱮ ᱚᱱᱟ ᱠᱷᱚᱱ ᱵᱮᱥᱤ ᱦᱚᱸ ᱠᱷᱚᱨᱪᱟ ᱫᱟᱲᱮ ᱠᱟᱱᱟ᱾ ᱟᱨ ᱚᱱᱟ ᱥᱟᱶᱛᱮ ᱡᱟᱦᱟᱸ ᱞᱳᱠᱮᱥᱚᱱ ᱦᱟᱸᱰᱮ ᱱᱟᱰᱮ ᱠᱚ ᱦᱟᱛᱟᱣ ᱠᱟᱜ, ᱚᱸᱰᱮ ᱪᱟᱞᱟᱣ ᱦᱩᱭ ᱟᱠᱟᱱ ᱛᱟᱠᱚᱣᱟ᱾ ᱟᱨ ᱚᱱᱟ ᱥᱟᱶᱛᱮ ᱡᱟᱦᱟᱸ ᱟᱨᱢᱤ ᱨᱮᱱᱟᱜ ᱩᱱᱠᱩ ᱡᱟᱦᱟᱸ ᱠᱚ ᱨᱳᱞ ᱠᱮᱫᱟ ᱥᱮ, ᱩᱱᱠᱩ ᱦᱚᱸ ᱠᱚ ᱴᱨᱮᱱᱤᱝ ᱞᱮᱫ ᱠᱚᱣᱟ ᱩᱱᱟᱹᱜ ᱫᱤᱱ᱾ ᱛᱚ ᱩᱱᱟᱹᱜ ᱫᱤᱱ ᱴᱨᱮᱱᱤᱝ ᱨᱮᱱᱟᱜ ᱠᱷᱚᱨᱪᱟ, ᱟᱨ ᱯᱷᱤᱨ ᱪᱟᱭᱱᱤᱡᱽ ᱮᱠᱴᱚᱨ ᱠᱚ ᱟᱹᱜᱩ ᱞᱮᱫ ᱠᱚᱣᱟ, ᱩᱱᱠᱩᱣᱟᱜ ᱠᱷᱚᱨᱪᱟ, ᱟᱨ ᱚᱱᱟ ᱥᱟᱶᱛᱮ ᱩᱱᱠᱩᱣᱟᱜ ᱡᱚᱢ ᱧᱩ ᱨᱮᱱᱟᱜ ᱠᱷᱚᱨᱪᱟ, ᱢᱟᱱᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱱᱚᱣᱟ ᱠᱷᱚᱨᱪᱟᱣ ᱠᱟᱱ ᱜᱮᱭᱟ᱾ ᱟᱨ ᱤᱧᱟᱹᱜ ᱢᱮᱱ ᱦᱤᱥᱟᱹᱵ ᱫᱚ ᱱᱚᱣᱟ ᱫᱚ ᱵᱮᱥᱴ ᱠᱚ ᱵᱮᱱᱟᱣ ᱠᱟᱫᱟ, ᱥᱟᱱᱟᱢ ᱠᱷᱚᱱ ᱢᱚᱡᱽ ᱠᱚ ᱵᱮᱱᱟᱣ ᱠᱟᱫᱟ ᱥᱟᱱᱛᱟᱞᱤ ᱨᱮᱫᱚ᱾ ᱟᱨ ᱟᱵᱚ ᱥᱟᱨᱦᱟᱣ ᱞᱟᱹᱠᱛᱤ ᱠᱟᱱ ᱛᱟᱵᱚᱱ ᱜᱮᱭᱟ, ᱪᱮᱫᱟᱜ ᱥᱮ ᱚᱱᱟᱨᱮ ᱵᱟᱹᱲᱛᱤ ᱫᱚ ᱵᱟᱢ ᱡᱩᱲᱟᱹᱣ ᱫᱟᱲᱮᱭᱟᱜᱼᱟ, ᱛᱤᱱᱟᱹᱜ ᱩᱱᱤᱭᱟᱜ ᱡᱤᱭᱚᱱ ᱢᱮᱱᱟᱜᱼᱟ ᱩᱱᱟᱹᱜ ᱜᱮᱢ ᱵᱮᱱᱟᱣ ᱫᱟᱲᱮᱭᱟᱜᱼᱟ᱾ ᱛᱚ ᱚᱱᱟ ᱤᱭᱟᱹᱛᱮ ᱤᱧ ᱢᱮᱱ ᱛᱟᱵᱚᱱᱟ ᱡᱮ ᱜᱟᱞᱟᱛ ᱫᱚ ᱟᱞᱚᱯᱮ ᱯᱨᱚᱪᱟᱨ ᱛᱟᱵᱚᱱᱟ᱾ ᱟᱨ ᱱᱚᱣᱟ ᱯᱷᱤᱞᱢ ᱡᱮᱢᱚᱱ ᱡᱟᱹᱥᱛᱤ ᱠᱷᱚᱱ ᱡᱟᱹᱥᱛᱤ ᱦᱤᱴᱚᱜ ᱛᱟᱵᱚᱱ, ᱟᱨ ᱡᱟᱹᱥᱛᱤ ᱠᱷᱚᱱ ᱡᱟᱹᱥᱛᱤ ᱫᱤᱠᱩ ᱦᱚᱸ ᱡᱮᱢᱚᱱ ᱠᱚ ᱧᱮᱞ, ᱟᱵᱚ ᱡᱩᱫᱤ ᱵᱮᱥᱴ ᱵᱚ ᱢᱮᱛᱟᱜᱼᱟ, ᱟᱵᱚ ᱡᱩᱫᱤ ᱱᱟᱯᱟᱭ ᱵᱚ ᱢᱮᱛᱟᱜᱼᱟ, ᱛᱚ ᱫᱤᱠᱩ ᱠᱚ ᱢᱮᱱᱟ ᱵᱟᱝ ᱱᱟᱯᱟᱭ ᱜᱮᱭᱟ ᱱᱚᱣᱟ, ᱱᱩᱭᱟᱜ ᱵᱟᱭᱳᱯᱤᱠ ᱯᱷᱤᱞᱢ ᱠᱟᱱᱟ, ᱱᱟᱯᱟᱭ ᱜᱮᱭᱟ᱾ ᱛᱚ ᱟᱵᱚ ᱜᱮ ᱡᱩᱫᱤ ᱵᱟᱹᱲᱤᱡ ᱵᱚ ᱢᱮᱱᱟ ᱛᱚ ᱵᱟᱝ ᱦᱩᱭᱩᱜᱼᱟ᱾ ᱪᱮᱫᱟᱜ ᱥᱮ ᱱᱚᱣᱟ ᱟᱹᱰᱤ ᱱᱟᱯᱟᱭ ᱯᱷᱤᱞᱢ ᱠᱟᱱ ᱜᱮᱭᱟ, ᱟᱨ ᱩᱱᱤᱭᱟᱜ ᱵᱟᱭᱳᱯᱤᱠ ᱠᱟᱱᱟ, ᱟᱨ ᱩᱱᱤᱭᱟᱜ ᱧᱩᱛᱩᱢ ᱱᱚᱣᱟ ᱥᱚᱝᱥᱟᱨ ᱨᱮ, ᱵᱷᱟᱨᱚᱛ ᱫᱤᱥᱚᱢ ᱪᱮᱫ ᱥᱚᱝᱥᱟᱨ ᱨᱮ ᱩᱱᱤᱭᱟᱜ ᱧᱩᱛᱩᱢᱮ ᱨᱟᱠᱟᱵᱟ, ᱟᱨ ᱚᱱᱟ ᱥᱟᱶᱛᱮ ᱟᱵᱚᱣᱟᱜ ᱥᱟᱱᱛᱟᱞᱤ ᱤᱱᱰᱟᱥᱴᱨᱤ ᱢᱟᱱᱮ ᱯᱟᱥᱱᱟᱣᱟᱭ, ᱟᱨ ᱮᱴᱟᱜ ᱤᱱᱰᱟᱥᱴᱨᱤ ᱨᱮᱱ ᱦᱚᱲ ᱦᱚᱸ ᱱᱚᱣᱟᱭ ᱵᱟᱲᱟᱭ ᱦᱚᱪᱚ ᱠᱚᱣᱟ᱾ ᱪᱮᱫᱟᱜ ᱥᱮ ᱱᱚᱣᱟ ᱜᱟᱞᱣᱟᱱ ᱵᱤᱨ ᱡᱟᱦᱟᱸ ᱧᱩᱛᱩᱢ ᱠᱚ ᱫᱚᱦᱚ ᱠᱮᱫᱟ ᱥᱮ, ᱚᱱᱟ ᱛᱮᱜᱮ ᱵᱩᱡᱷᱟᱹᱜ ᱠᱟᱱᱟ ᱡᱮ ᱜᱟᱞᱣᱟᱱ ᱜᱷᱟᱴᱤ ᱨᱮ ᱞᱟᱹᱲᱦᱟᱹᱭ ᱞᱮᱱᱟ᱾ ᱡᱟᱦᱟᱸᱭ ᱠᱚᱢᱟ ᱱᱚᱣᱟ ᱠᱚ ᱢᱮᱱᱮᱫ ᱡᱮ ᱥᱟᱱᱛᱟᱞᱤ ᱯᱷᱤᱞᱢ ᱱᱚᱣᱟ ᱵᱟᱝ ᱠᱟᱱᱟ, ᱦᱤᱱᱫᱤ ᱯᱷᱤᱞᱢ ᱠᱟᱱᱟ, ᱱᱚᱝᱠᱟ ᱠᱚ ᱵᱩᱡᱷᱟᱹᱜᱼᱟ᱾ ᱛᱚ ᱡᱚᱠᱷᱚᱱ ᱩᱱᱟᱹᱜ ᱱᱚᱣᱟ ᱯᱨᱚᱪᱟᱨᱚᱜ ᱠᱟᱱ ᱛᱟᱵᱚᱱᱟ, ᱛᱚ ᱱᱚᱣᱟ ᱫᱟᱣᱟᱨᱟ ᱟᱵᱚ ᱪᱮᱫ ᱵᱚᱱ ᱪᱤᱠᱟᱹᱭ ᱢᱟ? ᱱᱚᱣᱟ ᱫᱟᱣᱟᱨᱟ ᱜᱮ ᱟᱵᱚᱣᱟᱜ ᱥᱟᱱᱛᱟᱞᱤ ᱤᱱᱰᱟᱥᱴᱨᱤ ᱵᱚᱱ ᱱᱟᱢᱰᱟᱠ ᱢᱟ᱾ ᱡᱮᱢᱚᱱ ᱥᱟᱣᱩᱛᱷ ᱨᱮᱱᱟᱜ ᱥᱟᱱᱟᱢ ᱤᱱᱰᱟᱥᱴᱨᱤ ᱨᱮ ᱥᱟᱱᱛᱟᱞᱤ ᱤᱱᱰᱟᱥᱴᱨᱤ ᱨᱮᱱᱟᱜ ᱧᱩᱛᱩᱢ ᱦᱩᱭᱩᱜ, ᱡᱮᱢᱚᱱ ᱤᱥᱠᱮ ᱵᱟᱫ ᱡᱮᱢᱚᱱ ᱦᱚᱞᱤᱣᱩᱰ ᱨᱮᱱᱟᱜ ᱟᱨ ᱛᱤᱱᱟᱹᱜ ᱢᱮᱱᱟᱜᱼᱟ ᱴᱚᱞᱤᱣᱩᱰ, ᱟᱨ ᱛᱤᱱᱟᱹᱜ ᱮᱱᱛᱮ ᱵᱤᱫᱮᱥ ᱨᱮᱱᱟᱜ ᱦᱚᱸ ᱡᱟᱦᱟᱸ ᱤᱱᱰᱟᱥᱴᱨᱤ ᱢᱮᱱᱟᱜᱼᱟ, ᱯᱷᱤᱞᱢ ᱤᱱᱰᱟᱥᱴᱨᱤ, ᱚᱸᱰᱮ ᱫᱷᱟᱹᱵᱤᱡ ᱦᱚᱸ ᱱᱚᱣᱟ ᱡᱮᱢᱚᱱ ᱟᱣᱟᱡᱽ ᱪᱟᱞᱟᱜ, ᱱᱚᱣᱟ ᱵᱚᱱ ᱠᱩᱨᱩᱢᱩᱴᱩᱭ ᱢᱟ᱾ ᱚᱱᱟ ᱤᱭᱟᱹᱛᱮ ᱫᱮᱞᱟᱝ, ᱫᱮᱞᱟᱝ ᱚᱸᱰᱮ ᱡᱟᱦᱟᱸ ᱨᱮᱜᱮ ᱞᱟᱜᱟᱜ ᱠᱟᱱᱟ, ᱪᱟᱦᱮ ᱡᱟᱢᱛᱟᱲᱟ ᱨᱮ ᱪᱟᱞᱟᱜ ᱞᱟᱜᱟᱜ ᱠᱟᱱ, ᱪᱟᱦᱮ ᱡᱟᱦᱟᱸ ᱨᱮᱜᱮ ᱞᱟᱜᱟᱜ ᱠᱟᱱ, ᱟᱵᱚᱣᱟᱜ ᱯᱚᱠᱮᱴ ᱨᱮᱱᱟᱜ ᱴᱟᱠᱟ ᱠᱷᱚᱨᱚᱪ ᱠᱟᱛᱮ ᱚᱸᱰᱮ ᱵᱚᱱ ᱪᱟᱞᱟᱜ ᱢᱟ᱾ ᱟᱨ ᱚᱲᱟᱜ ᱚᱲᱟᱜ ᱨᱮᱱ ᱦᱚᱲ, ᱚᱲᱟᱜ ᱨᱮᱱ ᱟᱯᱱᱟᱨ ᱨᱮᱱ ᱵᱷᱟᱲᱟ ᱠᱟᱛᱮ ᱵᱚᱱ ᱤᱫᱤ ᱠᱚᱢᱟ, ᱟᱯᱱᱟᱨ ᱨᱮᱱ ᱚᱲᱟᱜ ᱨᱮᱱ ᱥᱟᱶᱛᱮ ᱟᱵᱚ ᱚᱸᱰᱮ ᱥᱟᱱᱟᱢ ᱵᱚ ᱤᱫᱤ ᱠᱚᱢᱟ ᱚᱸᱰᱮ ᱧᱮᱞ ᱞᱟᱹᱜᱤᱫ᱾ ᱪᱮᱫᱟᱜ ᱥᱮ ᱥᱟᱣᱩᱛᱷ ᱤᱱᱰᱟᱥᱴᱨᱤ ᱱᱚᱣᱟ ᱤᱭᱟᱹᱛᱮ ᱰᱮᱵᱷᱞᱚᱯ ᱠᱟᱱᱟ, ᱪᱮᱫᱟᱜ ᱥᱮ ᱚᱸᱰᱮ ᱥᱟᱱᱟᱢ ᱦᱚᱲ ᱟᱹᱛᱩ ᱟᱹᱛᱩ ᱨᱮ ᱚᱲᱟᱜ ᱚᱲᱟᱜ ᱨᱮᱱ ᱦᱚᱲ ᱠᱚ ᱪᱟᱞᱟᱜ ᱛᱟᱦᱮᱸᱫ ᱟᱨ ᱠᱚ ᱧᱮᱞ ᱛᱟᱦᱮᱸᱫ᱾ ᱛᱚ ᱟᱵᱚ ᱪᱮᱫᱟᱜ ᱵᱟᱵᱚᱱ ᱧᱮᱞᱟ? ᱩᱱᱠᱩ ᱩᱱᱟᱹᱜ ᱠᱚ ᱠᱩᱨᱩᱢᱩᱴᱩ ᱠᱮᱫ ᱛᱟᱵᱚᱱᱟ, ᱟᱨ ᱟᱵᱚ ᱡᱩᱫᱤ ᱚᱸᱰᱮ ᱪᱟᱞᱟᱣ ᱠᱟᱛᱮ ᱵᱟᱵᱚᱱ ᱧᱮᱞᱟ, ᱛᱚ ᱚᱱᱟ ᱫᱚ ᱟᱵᱚᱨᱮᱱ ᱥᱚᱢᱟᱡᱽ ᱨᱮᱱ ᱦᱚᱲ ᱜᱮ ᱵᱟᱵᱚᱱ ᱞᱮᱠᱷᱟᱜ ᱠᱟᱱᱟ᱾ ᱚᱱᱟᱛᱮ ᱫᱮᱞᱟᱝ ᱵᱚᱱ ᱪᱟᱞᱟᱜᱼᱟ, ᱫᱮᱞᱟᱝ᱾ ᱟᱨ ᱥᱟᱱᱟᱢ ᱦᱚᱲ ᱮᱠᱫᱚᱢ ᱱᱚᱣᱟ ᱯᱷᱤᱞᱢ ᱢᱟᱱᱮ ᱦᱤᱴ ᱪᱮᱫ ᱥᱩᱯᱟᱨ ᱦᱤᱴ ᱵᱚᱱ ᱵᱮᱱᱟᱣ ᱢᱟ᱾ ᱟᱨ ᱱᱤᱛ ᱫᱷᱟᱹᱵᱤᱡ ᱥᱟᱱᱛᱟᱞᱤ ᱨᱮᱱᱟᱜ ᱥᱟᱱᱟᱢ ᱠᱷᱚᱱ ᱡᱟᱹᱥᱛᱤ ᱠᱟᱢᱟᱣ ᱟᱠᱟᱫ ᱯᱷᱤᱞᱢ ᱵᱚᱱ ᱵᱮᱱᱟᱣ ᱢᱟ᱾ ᱪᱮᱫ ᱦᱤᱱᱫᱤ ᱤᱱᱰᱟᱥᱴᱨᱤ ᱨᱮᱱ ᱡᱩᱫᱤ 100 ᱠᱨᱳᱲ ᱢᱤᱫ ᱫᱤᱱ ᱨᱮᱠᱚ ᱠᱟᱢᱟᱣ ᱫᱟᱲᱮᱭᱟᱜᱼᱟ, ᱛᱚ ᱟᱵᱚ ᱩᱱᱟᱹᱜ ᱵᱟᱵᱚᱱ ᱠᱟᱢᱟᱣ ᱫᱟᱲᱮᱭᱟᱜ ᱠᱷᱟᱡ, ᱠᱚᱢ ᱥᱮ ᱠᱚᱢ ᱱᱚᱣᱟ ᱨᱮ 70 ᱞᱟᱠᱷ ᱠᱷᱚᱨᱪᱟᱣ ᱠᱟᱱᱟ, ᱛᱚ ᱠᱚᱢ ᱥᱮ ᱠᱚᱢ ᱢᱟᱱᱮ 10 ᱠᱨᱳᱲ ᱛᱚ ᱟᱵᱚ ᱱᱩᱠᱩ ᱵᱚᱱ ᱨᱮᱵᱷᱮᱱᱤᱭᱩ ᱵᱚᱱ ᱮᱢ ᱦᱚᱪᱚ ᱫᱟᱲᱮᱭᱟᱠᱚᱣᱟ, ᱡᱟᱹᱨᱩᱲ ᱵᱚᱱ ᱮᱢ ᱦᱚᱪᱚ ᱠᱚᱣᱟ᱾ ᱚᱱᱟ ᱥᱟᱶᱛᱮ ᱟᱨ ᱢᱤᱫᱴᱮᱱ ᱠᱟᱛᱷᱟᱧ ᱦᱤᱲᱤᱧ ᱠᱮᱫ ᱛᱟᱵᱚᱱᱟ, ᱡᱮ ᱱᱚᱣᱟ ᱯᱷᱤᱞᱢ ᱯᱟᱞᱮ ᱥᱟᱱᱟᱢ ᱦᱚᱲ ᱵᱟᱠᱚ ᱵᱟᱰᱟᱭ ᱠᱟᱫᱟ, ᱚᱱᱟᱛᱮ ᱤᱧ ᱢᱮᱛᱟ ᱯᱮᱭᱟ ᱡᱮ ᱴᱚᱞᱟ ᱴᱚᱞᱟ ᱠᱷᱚᱱ ᱯᱟᱞᱮ ᱢᱤᱫ ᱵᱟᱨ ᱦᱚᱲ ᱫᱚᱯᱮ ᱵᱟᱰᱟᱭ ᱠᱟᱜ ᱜᱮᱭᱟ, ᱛᱚ ᱟᱯᱮ ᱚᱲᱟᱜ ᱨᱮᱱ ᱦᱚᱸ ᱞᱟᱹᱭ ᱠᱚᱯᱮ ᱜᱟᱞᱣᱟᱱ ᱵᱤᱨ ᱵᱟᱠᱷᱨᱟ ᱛᱮ, ᱥᱟᱶᱛᱮ ᱟᱛᱳ ᱨᱮᱱ 10-20 ᱡᱚᱱ ᱟᱯᱮ ᱞᱟᱹᱭ ᱠᱚᱯᱮ, ᱵᱩᱡᱷᱟᱹᱣ ᱠᱚᱯᱮ ᱜᱟᱞᱣᱟᱱ ᱵᱤᱨ ᱪᱮᱫ ᱠᱟᱱᱟ, ᱱᱚᱣᱟ ᱯᱷᱤᱞᱢ ᱠᱟᱱᱟ, ᱱᱚᱣᱟ ᱯᱷᱤᱞᱢ ᱧᱮᱞ ᱪᱟᱞᱟᱜ ᱞᱟᱹᱠᱛᱤ ᱠᱟᱱᱟ᱾ ᱟᱵᱚ ᱚᱱᱠᱟ ᱠᱟᱛᱮ ᱡᱩᱫᱤ ᱢᱤᱫ ᱦᱚᱲ ᱡᱩᱫᱤ, ᱢᱤᱫᱴᱮᱱ ᱵᱟᱰᱟᱭ ᱦᱚᱲ ᱡᱩᱫᱤ 20 ᱡᱚᱱᱟ ᱡᱩᱫᱤ ᱵᱚᱱ ᱵᱩᱡᱷᱟᱹᱣ ᱠᱚᱣᱟ, 20 ᱯᱚᱨᱤᱵᱟᱨ ᱨᱮᱱ ᱡᱩᱫᱤ ᱵᱚᱱ ᱵᱩᱡᱷᱟᱹᱣ ᱦᱚᱪᱚ ᱠᱚᱣᱟ ᱡᱮ ᱜᱟᱞᱣᱟᱱ ᱵᱤᱨ ᱪᱮᱫ ᱠᱟᱱᱟ, ᱯᱷᱤᱞᱢ ᱠᱟᱱᱟ, ᱱᱚᱰᱮ ᱪᱟᱞᱟᱜ ᱞᱟᱹᱠᱛᱤ ᱠᱟᱱᱟ, ᱱᱚᱣᱟ ᱧᱮᱞ ᱞᱟᱹᱠᱛᱤ ᱠᱟᱱᱟ, ᱛᱚᱵᱮ ᱱᱚᱣᱟ ᱟᱯᱱᱟᱨ ᱜᱮ ᱯᱩᱨᱟᱹ ᱯᱟᱥᱱᱟᱜᱼᱟ ᱟᱨ ᱥᱟᱱᱟᱢ ᱦᱚᱲ ᱠᱚ ᱧᱮᱞ ᱞᱮᱠᱷᱟᱱ ᱱᱚᱣᱟ ᱨᱮᱱᱟᱜ ᱨᱮᱵᱷᱮᱱᱤᱭᱩ ᱨᱩᱣᱟᱹᱲᱟ᱾ ᱛᱚ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚᱜᱮ ᱡᱚᱦᱟᱨ᱾